ᱧᱮᱞ ᱫᱟᱲᱮᱭᱟᱜ ᱠᱟᱱᱟ ᱯᱮ ᱪᱮᱫ ᱪᱚᱨᱚᱠ ᱰᱷᱮᱣ ᱦᱤᱡᱩᱜ ᱠᱟᱱᱟ᱾ ᱟᱞᱚ ᱛᱮ ᱵᱟᱝ ᱧᱮᱞᱚᱜ ᱠᱟᱱᱟ ᱯᱟᱪᱮᱫ, ᱵᱟᱝᱠᱷᱟᱱ ᱟᱹᱰᱤ ᱪᱚᱨᱚᱠ ᱵᱩᱡᱷᱟᱹᱜ ᱠᱟᱱᱟ᱾ ᱵᱟᱯ ᱨᱮ, ᱱᱚᱰᱮ ᱫᱩᱲᱩᱵ ᱠᱚᱜᱼᱟ ᱯᱮ ᱟᱨ ᱱᱚᱝᱠᱟ ᱫᱟᱜ ᱦᱤᱡᱩᱜᱼᱟ᱾ ᱳᱦᱳ, ᱟᱹᱰᱤ ᱟᱹᱰᱤ ᱵᱮᱥ ᱵᱩᱡᱷᱟᱹᱜ ᱠᱟᱱᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱛᱮᱦᱮᱧ ᱫᱚ ᱫᱤᱜᱷᱟ ᱴᱨᱤᱯ ᱨᱮᱱᱟᱜ ᱛᱷᱟᱨᱰ ᱱᱚᱢᱵᱚᱨ ᱰᱮ᱾ ᱟᱨ ᱛᱮᱦᱮᱧ ᱫᱚ ᱥᱮᱛᱟᱜ ᱥᱮᱛᱟᱜ ᱩᱰᱩᱠ ᱠᱟᱱᱟᱞᱮ ᱱᱚᱣᱟ ᱱᱤᱭᱩ ᱫᱤᱜᱷᱟ ᱨᱮ ᱵᱤᱪ ᱫᱷᱟᱨᱮ ᱨᱮ᱾ ᱟᱹᱰᱤ ᱪᱚᱨᱚᱠ ᱰᱷᱮᱣ ᱦᱤᱡᱩᱜ ᱠᱟᱱᱟ, ᱛᱚ ᱚᱸᱰᱮ ᱜᱮ ᱫᱟᱬᱟᱱ ᱦᱮᱡ ᱠᱟᱱᱟᱞᱮ ᱧᱮᱧᱮᱞ ᱟᱨ ᱠᱤᱪᱷᱩ ᱯᱷᱳᱴᱳ ᱢᱚᱴᱳ ᱠᱚ ᱩᱴᱷᱟᱹᱣ᱾ ᱛᱮᱦᱮᱧ ᱜᱮ ᱫᱤᱜᱷᱟ ᱴᱨᱤᱯ ᱨᱮᱱᱟᱜ ᱛᱮᱦᱮᱧ ᱜᱮ ᱞᱟᱥᱴ ᱰᱮ, ᱛᱮᱦᱮᱧ ᱜᱮ ᱨᱩᱣᱟᱹᱲ ᱨᱮᱱᱟᱜ ᱯᱞᱮᱱ ᱢᱮᱱᱟᱜᱼᱟ᱾ ᱛᱚ 10ᱴᱟ 11ᱴᱟ ᱠᱚᱥᱮᱱ ᱪᱮᱠ ᱟᱣᱩᱴ ᱢᱮᱱᱟᱜᱼᱟ᱾ ᱛᱚ ᱚᱱᱟᱜᱮ ᱚᱲᱟᱜ ᱨᱮ, ᱢᱟᱱᱮ, ᱩᱰᱩᱠ ᱥᱚᱢᱚᱭ, ᱨᱩᱢ ᱠᱷᱚᱱ ᱩᱰᱩᱠ ᱥᱚᱢᱚᱭ ᱵᱷᱤᱰᱤᱭᱳ ᱵᱮᱱᱟᱣ ᱫᱚ ᱦᱤᱲᱤᱧ ᱠᱮᱭᱟᱞᱮ᱾ ᱛᱚ ᱱᱤᱛᱚᱜ ᱱᱚᱣᱟ ᱵᱞᱚᱜ ᱥᱴᱟᱨᱴ ᱟᱠᱟᱫᱟᱹᱧ᱾ ᱧᱮᱞ ᱫᱟᱲᱮᱭᱟᱜ ᱠᱟᱱᱟ ᱯᱮ, ᱱᱩᱠᱤᱱ ᱫᱚ ᱟᱹᱠᱤᱱᱟᱜ ᱠᱟᱹᱢᱤ ᱨᱮ ᱵᱤᱡᱤ ᱜᱮᱭᱟ ᱠᱤᱱ, ᱢᱟᱱᱮ ᱯᱷᱳᱴᱳ ᱠᱚ ᱩᱴᱷᱟᱹᱣ ᱞᱟᱹᱜᱤᱫ ᱠᱮᱢᱮᱨᱟ ᱠᱚ ᱨᱮᱰᱤᱜ ᱟᱹᱠᱤᱱ᱾ ᱟᱨ ᱢᱟ ᱟᱨ ᱵᱟᱯᱤ ᱫᱚ ᱫᱩᱲᱩᱵ ᱠᱟᱛᱮ ᱧᱮᱞᱮᱫ ᱟᱹᱠᱤᱱ᱾ ᱢᱟᱱᱮ ᱪᱮᱫ ᱞᱟᱹᱭᱟᱹᱧ, ᱟᱹᱰᱤ ᱢᱚᱡᱟ ᱵᱩᱡᱷᱟᱹᱜ ᱠᱟᱱ ᱛᱟᱦᱮᱸᱫ, ᱟᱹᱰᱤ ᱵᱮᱥ ᱵᱩᱡᱷᱟᱹᱜ ᱛᱟᱦᱮᱱᱟᱞᱮ, ᱠᱤᱱᱛᱩ ᱢᱟᱱᱮ ᱪᱷᱩᱴᱤ ᱪᱟᱵᱟᱭᱮᱱᱟ, ᱛᱚ ᱨᱩᱣᱟᱹᱲ ᱢᱟ ᱦᱩᱭᱩᱜᱼᱟ᱾ ᱵᱮᱥ ᱵᱟᱝ ᱵᱩᱡᱷᱟᱹᱜ ᱠᱟᱱᱟ, ᱠᱤᱱᱛᱩ ᱛᱟᱣ ᱪᱟᱞᱟᱣ ᱢᱟ ᱦᱩᱭᱩᱜᱼᱟ᱾ ᱛᱚ ᱱᱤᱭᱟᱹ ᱵᱟᱨ ᱪᱟᱞᱟᱣ ᱞᱮᱠᱷᱟᱱ ᱛᱚᱵᱮ ᱱᱮᱠᱥᱴ ᱴᱟᱭᱤᱢ ᱟᱵᱟᱨ ᱦᱮᱡ ᱫᱟᱲᱮᱭᱟᱜᱼᱟ ᱵᱚᱱ᱾ ᱟᱫᱚ ᱵᱟᱵᱚᱱ ᱦᱤᱡᱩᱜᱼᱟ᱾ ᱥᱳᱱᱟᱞᱤ, ᱟᱫᱚ ᱵᱟᱵᱚᱱ ᱦᱤᱡᱩᱜᱼᱟ᱾ ᱫᱤᱜᱷᱟ ᱨᱮ ᱦᱚᱭᱛᱳ ᱵᱟᱵᱚᱱ ᱦᱤᱡᱩᱜᱼᱟ, ᱠᱤ ᱦᱚᱭᱛᱳ ᱦᱤᱡᱩᱜ ᱟᱵᱚᱱ, ᱛᱚ ᱫᱮᱠᱷᱤ᱾ ᱠᱤᱱᱛᱩ ᱟᱞᱮ ᱡᱷᱚᱛᱚ ᱦᱟᱸᱜ ᱮᱠᱥᱯᱮᱨᱤᱭᱮᱱᱥ ᱦᱤᱥᱟᱹᱵ ᱛᱮ ᱵᱮᱥ ᱜᱮ ᱵᱩᱡᱷᱟᱹᱣᱮᱱᱟ, ᱯᱩᱨᱟᱹ ᱠᱚᱢ ᱠᱷᱚᱨᱪᱟ ᱨᱮ ᱟᱹᱰᱤ ᱪᱚᱨᱚᱠ ᱫᱟᱬᱟᱱ ᱦᱩᱭᱱᱟ᱾ ᱛᱚ ᱚᱠᱟ ᱚᱠᱟᱨᱮ ᱪᱮᱫ ᱞᱮᱠᱟᱛᱮ ᱠᱷᱚᱨᱪᱟ ᱟᱠᱟᱫ ᱞᱮ, ᱫᱟᱬᱟᱱ ᱟᱠᱟᱫ ᱞᱮ, ᱚᱱᱟ ᱨᱮᱱᱟᱜ ᱢᱤᱫᱴᱮᱱ ᱵᱷᱤᱰᱤᱭᱳ ᱮᱢᱚᱜ ᱟᱹᱞᱤᱧ ᱱᱟᱦᱟᱜ᱾ ᱛᱚ ᱛᱮᱦᱮᱧ ᱱᱚᱣᱟ ᱠᱚᱜᱮ᱾ ᱱᱤᱛᱚᱜ ᱪᱟᱞᱟᱜ ᱠᱟᱱᱟ ᱠᱤᱱ ᱢᱟ ᱟᱨ ᱵᱟᱯᱤ ᱯᱷᱳᱴᱳ ᱥᱩᱴ ᱞᱟᱹᱜᱤᱫ᱾ ᱟᱹᱰᱤ ᱪᱚᱨᱚᱠ ᱪᱚᱨᱚᱠ ᱰᱷᱮᱣ ᱦᱤᱡᱩᱜ ᱠᱟᱱᱟ᱾ ᱛᱤᱨᱮ ᱪᱚ ᱡᱳᱨ ᱡᱳᱨ ᱛᱮ ᱦᱤᱡᱩᱜ ᱠᱟᱱᱟ, ᱛᱤᱨᱮ ᱪᱚ ᱵᱟᱹᱭ ᱵᱟᱹᱭ ᱛᱮ ᱦᱤᱡᱩᱜ ᱠᱟᱱᱟ᱾ ᱱᱩᱭ ᱱᱚᱰᱮ ᱠᱮᱢᱮᱨᱟ ᱱᱤᱭᱮ ᱨᱮᱰᱤ ᱮᱠᱫᱚᱢ᱾ ᱴᱷᱤᱠ ᱜᱮᱭᱟ, ᱴᱷᱤᱠ ᱜᱮᱭᱟ᱾ ᱟᱹᱵᱤᱱ ᱫᱚ ᱵᱟᱯᱤ ᱱᱚᱜᱼᱱᱟ ᱫᱷᱟᱨᱮ ᱫᱩᱲᱩᱵ ᱠᱚᱜ ᱵᱤᱱ, ᱫᱮᱞᱟ ᱟᱫᱚ ᱵᱟᱹᱵᱤᱱ ᱚᱫᱟ᱾ ᱧᱮᱞ ᱫᱟᱲᱮᱭᱟᱜ ᱠᱟᱱᱟ ᱯᱮ ᱪᱮᱫ ᱪᱚᱨᱚᱠ ᱰᱷᱮᱣ ᱦᱤᱡᱩᱜ ᱠᱟᱱᱟ᱾ ᱟᱞᱚ ᱛᱮ ᱵᱟᱝ ᱧᱮᱞᱚᱜ ᱠᱟᱱᱟ ᱯᱟᱪᱮᱫ, ᱵᱟᱝᱠᱷᱟᱱ ᱟᱹᱰᱤ ᱪᱚᱨᱚᱠ ᱵᱩᱡᱷᱟᱹᱜ ᱠᱟᱱᱟ᱾ ᱵᱟᱯ ᱨᱮ, ᱱᱚᱰᱮ ᱫᱩᱲᱩᱵ ᱠᱚᱜᱼᱟ ᱯᱮ ᱟᱨ ᱱᱚᱝᱠᱟ ᱫᱟᱜ ᱦᱤᱡᱩᱜᱼᱟ᱾ ᱳᱦᱳ, ᱟᱹᱰᱤ ᱟᱹᱰᱤ ᱵᱮᱥ ᱵᱩᱡᱷᱟᱹᱜ ᱠᱟᱱᱟ᱾ ᱟᱨ ᱛᱮᱦᱮᱧ ᱜᱮ ᱞᱟᱥᱴ ᱪᱟᱞᱟᱣ ᱦᱩᱭᱩᱜᱼᱟ, ᱛᱚ ᱵᱮᱥ ᱵᱟᱝ ᱵᱩᱡᱷᱟᱹᱜ ᱠᱟᱱᱟ᱾ ᱱᱤᱛᱚᱜ ᱫᱚ ᱪᱟᱞᱟᱜ ᱠᱟᱱᱟᱞᱮ ᱦᱟᱱᱛᱮ ᱨᱮ ᱩᱫᱚᱭᱯᱩᱨ ᱵᱤᱪ ᱥᱮᱱ ᱜᱮ᱾ ᱦᱚᱞᱟ ᱫᱚ ᱵᱟᱞᱮ ᱵᱟᱰᱟᱭ ᱞᱮᱫ, ᱟᱞᱮ ᱛᱚ ᱟᱹᱪᱩᱨ ᱟᱹᱪᱩᱨ ᱠᱟᱛᱮ ᱪᱟᱞᱟᱣ ᱞᱮᱱᱟᱞᱮ, ᱠᱤᱱᱛᱩ ᱱᱚᱣᱟ ᱱᱤᱭᱩ ᱫᱤᱜᱷᱟ ᱠᱷᱚᱱ ᱜᱮ ᱛᱟᱲᱟᱢ ᱛᱟᱲᱟᱢ ᱛᱮᱜᱮ ᱧᱮᱞ ᱧᱟᱢᱚᱜ ᱠᱟᱱᱟ ᱦᱟᱸᱰᱮ ᱩᱫᱚᱭᱯᱩᱨ ᱵᱤᱪ᱾ ᱟᱞᱮ ᱟᱨᱫᱷᱮᱠ ᱩᱫᱚᱭᱯᱩᱨ ᱵᱤᱪ ᱥᱮᱴᱮᱨ ᱦᱩᱭᱱᱟᱞᱮ᱾ ᱟᱨ ᱱᱚᱱᱛᱮ ᱨᱮ ᱯᱩᱨᱟᱹ ᱫᱟᱜ ᱦᱤᱡᱩᱜ ᱠᱟᱱᱟ᱾ ᱫᱩᱲᱩᱵ ᱨᱮᱱᱟᱜ ᱡᱟᱭᱜᱟ ᱠᱚ ᱟᱹᱰᱤ ᱪᱚᱨᱚᱠ ᱵᱮᱱᱟᱣ ᱟᱠᱟᱫ ᱠᱚ ᱱᱚᱝᱠᱟ᱾ ᱟᱫᱚ ᱫᱩᱲᱩᱵ ᱫᱩᱲᱩᱵ ᱛᱮ ᱢᱚᱡᱟ ᱦᱟᱛᱟᱣ ᱜᱟᱱᱚᱜ ᱜᱮᱭᱟ᱾ ᱢᱟᱱᱮ ᱪᱮᱫ ᱦᱚᱸ ᱚᱠᱟ ᱨᱮᱦᱚᱸ ᱵᱟᱝ ᱪᱟᱞᱟᱣ ᱦᱩᱭᱩᱜᱼᱟ, ᱱᱚᱰᱮ ᱜᱮ ᱠᱷᱟᱹᱞᱤ ᱫᱩᱲᱩᱵ ᱠᱚᱜᱼᱟ ᱯᱮ, ᱟᱹᱰᱤ ᱵᱮᱥ ᱵᱩᱡᱷᱟᱹᱜᱼᱟ᱾ ᱟᱨ ᱢᱟ ᱫᱚ ᱞᱟᱸᱜᱟ ᱪᱟᱵᱟᱭᱮᱱᱟᱭ ᱛᱟᱲᱟᱢ ᱛᱟᱲᱟᱢ ᱛᱮ᱾ ᱞᱟᱸᱜᱟ ᱠᱟᱱᱟᱢ? ᱞᱟᱸᱜᱟ ᱪᱟᱵᱟᱭᱮᱱᱟᱭ᱾ ᱛᱟᱨᱯᱚᱨ ᱤᱧᱟᱹᱜ ᱴᱩᱯᱤ ᱴᱟᱜ ᱮᱢ ᱠᱮᱫᱤᱧ, ᱞᱮᱠᱤᱱ ᱴᱷᱤᱠ ᱜᱮᱭᱟ, ᱦᱚᱨᱚᱜ ᱢᱮ᱾ ᱟᱨ ᱢᱤᱫᱴᱮᱱ ᱱᱚᱣᱠᱟ ᱠᱚ ᱧᱮᱞ ᱧᱟᱢ ᱟᱠᱟᱫ ᱠᱚ, ᱚᱸᱰᱮ ᱜᱮ ᱪᱟᱞᱟᱜ ᱠᱟᱱᱟᱞᱮ ᱯᱷᱳᱴᱳ ᱥᱩᱴ ᱞᱟᱹᱜᱤᱫ᱾ ᱫᱮᱠᱷᱤ, ᱢᱤᱫᱴᱟᱝ ᱯᱷᱳᱴᱳ ᱵᱮᱥ ᱵᱟᱝ ᱦᱮᱡ ᱠᱟᱱᱟ, ᱢᱤᱫᱴᱟᱝ ᱯᱷᱳᱴᱳ ᱵᱟᱝᱟ᱾ ᱠᱮᱢᱮᱨᱟ ᱢᱮᱱ ᱦᱚᱸ ᱚᱱᱠᱟ ᱟᱨ ᱯᱷᱳᱴᱳ ᱛᱩᱞᱟᱹᱣᱤᱡ ᱦᱚᱸ ᱚᱱᱠᱟ᱾ ᱫᱮᱠᱷᱤ, ᱱᱚᱝᱠᱟ ᱫᱷᱟᱨᱮ ᱡᱩᱫᱤ ᱵᱮᱥ ᱦᱤᱡᱩᱜᱼᱟ᱾ ᱴᱷᱤᱠ ᱜᱮᱭᱟ, ᱛᱚᱵᱮ ᱟᱯᱮ ᱦᱚᱸ ᱧᱮᱞ ᱛᱟᱵᱚᱱ ᱯᱮ, ᱠᱟᱹᱴᱤᱡ ᱠᱟᱹᱴᱤᱡ ᱛᱟᱞᱟ ᱛᱟᱞᱟ ᱨᱮ ᱫᱮᱠᱷᱟᱭ ᱯᱮᱭᱟᱹᱧ᱾ ᱵᱟᱹᱵᱩ ᱪᱟᱞᱟᱣ ᱟᱠᱟᱱᱟᱭ ᱱᱚᱝᱠᱟ ᱯᱟᱸᱡᱟ ᱠᱟᱛᱮ, ᱟᱨ ᱱᱩᱭ ᱡᱮ ᱠᱮᱢᱮᱨᱟ ᱢᱮᱱ ᱱᱚᱰᱮ, ᱵᱟᱯᱤ ᱫᱚ ᱦᱩᱭᱩᱜ ᱠᱟᱱᱟ ᱡᱷᱚᱛᱚ ᱵᱮᱜᱽ ᱠᱚ ᱥᱟᱵ ᱟᱠᱟᱫ ᱡᱷᱚᱛᱚ ᱦᱚᱲᱟᱜ᱾ ᱢᱟ ᱫᱚ ᱯᱩᱨᱟᱹ ᱯᱷᱚᱨᱮᱱ ᱠᱷᱚᱱ ᱦᱮᱡ ᱠᱟᱱᱟᱭ, ᱱᱤᱛᱚᱜ ᱫᱩᱲᱩᱵ ᱟᱠᱟᱱᱟᱭ ᱪᱩᱯᱪᱟᱯ᱾ ᱱᱮ, ᱰᱟᱵ ᱫᱟᱜ ᱧᱩᱭ ᱢᱮ ᱠᱟᱹᱴᱤᱡ, ᱴᱷᱤᱠ ᱵᱩᱡᱷᱟᱹᱜ ᱟᱢ᱾ ᱴᱷᱤᱠ ᱵᱩᱡᱷᱟᱹᱜ ᱟᱢ ᱥᱮ? ᱴᱷᱟᱱᱰᱟ ᱨᱮ ᱰᱟᱵ ᱫᱟᱜ ᱢᱤᱫᱴᱟᱝ ᱠᱤᱨᱤᱧ ᱠᱟᱛᱮ ᱫᱟᱬᱟᱱ ᱠᱟᱱᱟᱞᱮ, ᱠᱟᱹᱴᱤᱡ ᱠᱟᱹᱴᱤᱡ ᱠᱟᱛᱮ ᱧᱩᱭᱮᱫᱼᱟ ᱞᱮ᱾ ᱱᱤᱛᱚᱜ ᱫᱚ ᱡᱷᱚᱛᱚ ᱧᱮᱞ ᱪᱟᱵᱟ ᱯᱩᱨᱟᱹ ᱠᱮᱜᱼᱟ ᱞᱮ, ᱪᱟᱞᱟᱜ ᱠᱟᱱᱟᱞᱮ ᱨᱩᱢ ᱛᱮ᱾ ᱵᱟᱭ ᱵᱟᱭ ᱫᱤᱜᱷᱟ, ᱵᱟᱭ ᱵᱟᱭ ᱱᱤᱭᱩ ᱫᱤᱜᱷᱟ᱾ ᱟᱹᱰᱤ ᱪᱚᱨᱚᱠ ᱧᱮᱞᱚᱜ ᱠᱟᱱᱟ᱾ ᱢᱟ ᱪᱟᱞᱟᱣ ᱵᱟᱝ ᱥᱟᱱᱟᱧ ᱠᱟᱱᱟ ᱢᱟ᱾ ᱪᱮᱫ ᱞᱮᱠᱟ ᱟᱢᱟᱜ ᱵᱤᱪᱟᱹᱨ ᱞᱟᱹᱭ ᱢᱮ᱾ ᱚᱱᱟ ᱯᱩᱛᱷᱤ ᱨᱮᱱᱟᱜ ᱢᱟᱞᱟ ᱠᱚ ᱟᱹᱠᱷᱨᱤᱧᱟ, ᱱᱚᱰᱮ ᱜᱮ ᱛᱟᱦᱮᱱ ᱢᱮ᱾ ᱣᱟᱣ, ᱢᱤᱫ ᱡᱷᱚᱞᱚᱠ ᱧᱮᱞ ᱛᱟᱵᱚᱱ ᱯᱮ᱾ ᱥᱚᱛᱛᱤ ᱚᱥᱟᱫᱷᱟᱨᱚᱱ, ᱚᱥᱟᱫᱷᱟᱨᱚᱱ᱾ ᱚᱱᱟ ᱫᱩᱲᱩᱵ ᱡᱟᱭᱜᱟ ᱵᱮᱱᱟᱣ ᱟᱠᱟᱫ ᱠᱚ ᱛᱚ, ᱟᱨᱚ ᱵᱮᱥ ᱵᱩᱡᱷᱟᱹᱜ ᱠᱟᱱᱟ᱾ ᱢᱚᱱᱮ ᱦᱩᱭᱩᱜ ᱠᱟᱱᱟ ᱱᱚᱰᱮ ᱜᱮ ᱥᱟᱨᱟᱫᱤᱱ ᱫᱩᱲᱩᱵ ᱠᱚᱜ ᱟᱹᱧ, ᱟᱨ ᱚᱱᱟ ᱫᱟᱜ ᱦᱤᱡᱩᱜ ᱠᱟᱱᱟ ᱠᱟᱴᱟ ᱨᱮ, ᱯᱩᱨᱟᱹ᱾ ᱛᱚ ᱱᱤᱛᱚᱜ ᱨᱩᱢ ᱥᱮᱱ ᱢᱟ ᱪᱟᱞᱟᱣ ᱦᱩᱭᱩᱜ ᱠᱟᱱᱟ᱾ ᱱᱤᱛᱚᱜ ᱢᱚᱱᱮ ᱦᱚᱭ ᱵᱨᱮᱠᱯᱷᱟᱥᱴ ᱠᱚ ᱦᱩᱭᱩᱜᱼᱟ, ᱛᱟᱨᱯᱚᱨᱮ ᱡᱚᱢ ᱵᱟᱲᱟ ᱠᱟᱛᱮ ᱨᱮᱰᱤ ᱵᱮᱰᱤ ᱠᱟᱛᱮ ᱪᱮᱠ ᱟᱣᱩᱴ ᱦᱩᱭᱩᱜᱼᱟ ᱨᱩᱢ ᱠᱷᱚᱱᱟᱜ᱾ ᱟᱹᱰᱤ ᱪᱚᱨᱚᱠ ᱧᱮᱞᱚᱜ ᱠᱟᱱᱟ᱾ ᱱᱚᱣᱟ ᱱᱟᱹᱣᱠᱟᱹ ᱠᱚ ᱢᱮᱱᱟᱜᱼᱟ, ᱟᱨ ᱱᱚᱰᱮ ᱢᱟᱪᱷᱞᱤ ᱥᱟᱵ ᱨᱮᱱᱟᱜ ᱚᱱᱟ ᱡᱟᱞᱚᱢ ᱠᱚ ᱢᱮᱱᱟᱜᱼᱟ᱾ ᱡᱚᱛᱚ ᱦᱚᱲ ᱞᱟᱦᱟ ᱪᱟᱵᱟ ᱟᱠᱟᱱᱟ ᱠᱚ, ᱟᱨ ᱤᱧ ᱟᱨ ᱢᱟ ᱫᱚ ᱱᱚᱣᱟ ᱠᱩᱞᱯᱷᱤ ᱠᱷᱟᱹᱛᱤᱨ ᱡᱚᱢ ᱞᱟᱹᱜᱤᱫ ᱫᱚ ᱞᱮᱴ ᱮᱱᱟᱞᱤᱧ᱾ ᱛᱚ ᱱᱤᱛᱚᱜ ᱡᱚᱢ ᱡᱚᱢ ᱛᱮ ᱪᱟᱞᱟᱜ ᱠᱟᱱᱟᱞᱤᱧ, ᱦᱟᱹᱱᱤ ᱢᱟ ᱟᱨᱚ ᱞᱮᱴ᱾ ᱢᱟᱱᱮ ᱩᱫᱽᱜᱟᱹᱨ ᱨᱮ ᱛᱟᱲᱟᱢ ᱛᱟᱲᱟᱢ ᱛᱮ ᱫᱟᱜ ᱛᱮᱛᱟᱝ ᱠᱟᱱᱟ, ᱚᱱᱟ ᱠᱷᱟᱹᱛᱤᱨ ᱱᱚᱣᱟ ᱱᱤᱛᱚᱜ ᱵᱨᱮᱠᱯᱷᱟᱥᱴ ᱟᱹᱣᱨᱤ ᱠᱚᱨᱟᱭᱟᱞᱮ, ᱛᱟᱨ ᱟᱜᱮ ᱠᱩᱞᱯᱷᱤ ᱡᱚᱢ ᱦᱩᱭᱩᱜ ᱛᱤᱧᱟᱹ᱾ ᱧᱮᱞ ᱞᱮᱠᱷᱟᱱ ᱜᱮ ᱨᱚᱦᱚᱭ ᱫᱤᱧᱟ ᱱᱟᱦᱟᱜ᱾ চলো চলো, ᱟᱯᱮ ᱦᱚᱸ ᱧᱮᱞ ᱛᱟᱵᱚᱱ ᱯᱮ᱾ নাও, একটু খাও তোমার জন্য। ᱵᱮᱥ ᱵᱩᱡᱷᱟᱹᱜᱼᱟ? ᱫᱟᱜ ᱨᱮᱱᱟᱜ ᱮᱛᱚ ᱫᱤᱱ ᱯᱚᱨᱮ᱾ ᱱᱤᱛᱚᱜ ᱫᱚ ᱢᱟᱨᱠᱮᱴ ᱠᱚ ᱠᱟᱹᱴᱤᱡ ᱠᱟᱹᱴᱤᱡ ᱠᱷᱩᱞᱟᱹᱣ ᱠᱟᱜᱼᱟ ᱠᱚ, ᱯᱩᱨᱟᱹᱯᱩᱨᱤ ᱟᱹᱣᱨᱤ ᱠᱷᱩᱞᱟᱹᱭᱟᱠᱚ᱾ ᱱᱚᱣᱟ ᱱᱤᱭᱩ ᱫᱤᱜᱷᱟ ᱨᱮ ᱩᱱᱟᱹᱜ ᱵᱟᱹᱱᱩᱜᱼᱟ ᱡᱟᱹᱥᱛᱤ, ᱢᱮᱱᱟᱜ ᱫᱚ ᱢᱮᱱᱟᱜ ᱜᱮᱭᱟ, ᱵᱟᱴ ᱳᱞᱰ ᱫᱤᱜᱷᱟ ᱨᱮ ᱧᱮᱞ ᱠᱤᱧ ᱡᱟᱹᱥᱛᱤ ᱢᱮᱱᱟᱜ ᱠᱚᱣᱟ ᱱᱚᱣᱟ ᱠᱚ᱾ ᱩᱱᱠᱤᱱ ᱡᱚᱢ ᱞᱟᱹᱜᱤᱫ ᱫᱩᱲᱩᱵ ᱟᱠᱟᱱᱟ ᱠᱤᱱ᱾ ᱱᱚᱰᱮ ᱵᱟᱯᱤ ᱡᱚᱢᱟᱜ ᱦᱮᱡ ᱮᱱᱟ, ᱱᱤᱛᱚᱜ ᱡᱚᱢ ᱦᱩᱭᱩᱜᱼᱟ᱾ ᱫᱚᱢᱮ ᱨᱮᱸᱜᱮᱡ ᱠᱟᱜ ᱞᱮᱭᱟ᱾ ᱱᱮ, ᱡᱚᱢ ᱢᱮ ᱟᱢ ᱫᱚ᱾ ᱛᱤ ᱠᱚ ᱯᱩᱨᱟᱹ ᱪᱮᱫᱠᱟ ᱧᱮᱞᱚᱜ ᱠᱟᱱᱟ ᱟᱢᱟᱜ ᱛᱤ ᱠᱚ? ᱯᱩᱨᱟᱹ ᱦᱮᱸᱫᱮ ᱪᱟᱵᱟ ᱟᱠᱟᱱᱟ ᱛᱤ ᱠᱚ ᱱᱚᱱᱟ ᱫᱟᱜ ᱛᱮ᱾ ᱡᱚᱢ ᱵᱟᱲᱟ ᱠᱟᱛᱮ ᱦᱮᱡ ᱮᱱᱟᱞᱮ, ᱟᱹᱰᱤᱜᱟᱱ ᱯᱷᱳᱴᱳ ᱥᱩᱴ ᱦᱩᱭᱮᱱ ᱛᱟᱞᱮᱭᱟ᱾ ᱛᱮᱦᱮᱧ ᱫᱚ ᱠᱷᱟᱹᱞᱤ ᱯᱷᱳᱴᱳ ᱥᱩᱴ ᱜᱮ ᱛᱟᱦᱮᱸ ᱞᱮᱱᱟ᱾ ᱟᱨ ᱱᱤᱛᱚᱜ ᱱᱟᱦᱟᱜ ᱪᱟᱞᱟᱜ ᱞᱟᱹᱜᱤᱫ ᱞᱮ, ᱡᱚᱢ ᱵᱟᱲᱟ ᱯᱚᱨᱮ ᱯᱷᱨᱮᱥ ᱵᱟᱲᱟ ᱠᱟᱛᱮ ᱜᱟᱹᱰᱤ ᱦᱤᱡᱩᱜ ᱠᱟᱱᱟ ᱱᱟᱦᱟᱜ᱾ ᱟᱨ ᱪᱟᱞᱟᱜ ᱟᱞᱮ ᱱᱤᱛᱚᱜ ᱫᱚ ᱪᱚᱱᱫᱚᱱᱮᱥᱣᱚᱨ ᱟᱨ ᱵᱷᱩᱥᱚᱱᱰᱮᱥᱣᱚᱨ᱾ ᱟᱨ ᱢᱤᱫᱴᱤᱡ ᱵᱷᱤᱰᱤᱭᱳ ᱱᱟᱦᱟᱜ, ᱦᱩᱰᱤᱧ ᱵᱷᱤᱰᱤᱭᱳ ᱱᱟᱦᱟᱜ ᱵᱮᱱᱟᱣ ᱟᱯᱮᱭᱟᱹᱧ, ᱡᱮ ᱞᱟᱥᱴ ᱨᱮ ᱱᱟᱦᱟᱜ ᱫᱮᱠᱷᱟᱣ ᱟᱯᱮᱭᱟᱹᱧ ᱡᱮ ᱟᱯᱮ ᱪᱮᱫ ᱪᱮᱫ ᱛᱮ ᱪᱟᱞᱟᱜ ᱟᱯᱮ, ᱪᱮᱫ ᱪᱮᱫ ᱛᱮ, ᱢᱟᱱᱮ ᱯᱩᱨᱟᱹ ᱫᱤᱜᱷᱟ ᱨᱮᱱᱟᱜ ᱯᱞᱟᱱ᱾ ᱪᱮᱫᱟᱜ ᱥᱮ ᱱᱚᱰᱮ ᱟᱹᱰᱤᱜᱟᱱ ᱴᱷᱚᱠᱟᱣ ᱦᱚᱲ ᱧᱮᱞ ᱠᱮᱫ ᱠᱚᱣᱟᱧ, ᱟᱯᱮ ᱡᱩᱫᱤ ᱵᱟᱯᱮ ᱵᱟᱲᱟᱭ ᱠᱷᱟᱡ ᱯᱮ ᱟᱹᱰᱤᱜᱟᱱ ᱴᱷᱚᱠᱟᱜ ᱟᱯᱮ᱾ ᱦᱩᱰᱤᱧ ᱦᱩᱰᱤᱧ ᱡᱤᱱᱤᱥ ᱨᱮᱜᱮ ᱟᱯᱮ ᱟᱹᱰᱤᱜᱟᱱ ᱯᱩᱭᱥᱟᱹ ᱵᱟᱧᱪᱟᱣ ᱫᱟᱲᱮᱭᱟᱜ ᱯᱮ᱾ ᱛᱚ ᱢᱤᱫᱴᱤᱡ ᱵᱷᱤᱰᱤᱭᱳ ᱱᱟᱦᱟᱜ ᱯᱩᱨᱟᱹ ᱵᱮᱱᱟᱣ ᱟᱯᱮᱭᱟᱹᱧ ᱡᱮ ᱯᱨᱚᱥᱤᱡᱚᱨ ᱪᱮᱫ ᱞᱮᱠᱟᱛᱮ ᱪᱮᱫ ᱛᱮ ᱚᱠᱟ ᱠᱷᱚᱱ ᱦᱤᱡᱩᱜ ᱟᱯᱮ, ᱟᱯᱮ ᱥᱩᱵᱤᱫᱷᱟᱜ ᱟᱯᱮ᱾ ᱛᱚ ᱛᱮᱦᱮᱧ ᱢᱟᱱᱮ ᱱᱚᱣᱟ ᱵᱷᱤᱰᱤᱭᱳ ᱫᱚ ᱱᱚᱰᱮ ᱜᱮ ᱮᱱᱰ ᱮᱜᱼᱟ ᱞᱤᱧ, ᱟᱹᱰᱤ ᱞᱚᱝ ᱮᱱᱟ᱾ ᱛᱚ ᱢᱟ ᱛᱚᱵᱮ, ᱵᱷᱤᱰᱤᱭᱳ ᱡᱩᱫᱤ ᱟᱥᱟᱭᱮᱫᱼᱟ ᱞᱤᱧ ᱠᱩᱥᱤᱭᱟᱜᱼᱟ ᱯᱮ, ᱛᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱢᱟ ᱛᱚᱵᱮ, ᱵᱟᱭ ᱵᱟᱭ, ᱴᱟᱴᱟ, ᱫᱮᱠᱷᱟ ᱟᱵᱚᱱ ᱱᱮᱠᱥᱴ ᱵᱷᱤᱰᱤᱭᱳ ᱨᱮᱜᱮ᱾